ᱚᱱᱞᱤ 45 ᱰᱮᱡ ᱵᱷᱤᱛᱤᱨ ᱛᱮ ᱢᱤᱫᱴᱟᱝ ᱥᱤᱢᱯᱤᱞ ᱰᱤᱡᱤᱴᱟᱞ ᱯᱨᱚᱰᱟᱠᱴ ᱥᱮᱞ ᱠᱟᱛᱮ 1,94,000 ᱴᱟᱠᱟ ᱤᱱᱠᱟᱢ ᱦᱩᱭ ᱠᱟᱱᱟ᱾ ᱵᱩᱡᱽ ᱫᱟᱲᱮᱭᱟᱜ ᱠᱟᱱ ᱜᱮᱭᱟ ᱯᱮ, ᱢᱤᱫᱴᱟᱝ ᱥᱤᱢᱯᱤᱞ ᱚᱱᱞᱟᱭᱤᱱ ᱵᱤᱡᱽᱱᱮᱥ ᱠᱷᱚᱱ ᱯᱨᱟᱭ 2 ᱞᱟᱠᱷ ᱴᱟᱠᱟ ᱜᱟᱱ ᱤᱱᱠᱟᱢ ᱦᱩᱭ ᱠᱟᱱᱟ, ᱡᱟᱦᱟᱸ ᱫᱚ ᱮᱴᱟᱜ ᱵᱤᱡᱽᱱᱮᱥᱢᱮᱱ ᱫᱟᱨᱟᱭ ᱛᱮᱫᱚ ᱱᱚᱣᱟ ᱫᱚ ᱤᱢᱯᱚᱥᱤᱵᱮᱞ ᱜᱮᱭᱟ, ᱥᱮ ᱡᱩᱫᱤ ᱠᱚ ᱴᱨᱟᱭ ᱨᱮᱦᱚᱸ 5 ᱪᱟᱸᱫᱚ ᱠᱷᱚᱱ 6 ᱪᱟᱸᱫᱚ ᱞᱟᱜᱟᱣ ᱠᱚᱜ ᱛᱟᱠᱚᱣᱟ, ᱥᱮ ᱚᱱᱟ ᱠᱷᱚᱱ ᱦᱚᱸ ᱡᱟᱹᱥᱛᱤ ᱴᱟᱭᱤᱢ ᱞᱟᱜᱟᱣ ᱠᱚᱜ ᱛᱟᱠᱚ ᱜᱮᱭᱟ᱾ ᱱᱩᱱᱟᱹᱜ ᱠᱚᱢ ᱴᱟᱭᱤᱢ ᱵᱷᱤᱛᱤᱨ ᱛᱮ ᱪᱤᱠᱟᱹ ᱞᱮᱠᱟᱛᱮ ᱱᱩᱱᱟᱹᱜ ᱠᱟᱹᱣᱰᱤ ᱱᱚᱣᱟ ᱚᱱᱞᱟᱭᱤᱱ ᱵᱤᱡᱽᱱᱮᱥ ᱠᱷᱚᱱᱤᱧ ᱤᱱᱠᱟᱢ ᱫᱟᱲᱮᱭᱟᱫᱟ, ᱱᱚᱣᱟ ᱜᱮ ᱱᱚᱣᱟ ᱵᱷᱤᱰᱤᱭᱳ ᱨᱤᱧ ᱞᱟᱹᱭ ᱠᱟᱫᱟ, ᱯᱩᱨᱟᱹ ᱯᱷᱩᱞ ᱨᱳᱰ ᱢᱮᱯ ᱤᱧ ᱥᱮᱭᱟᱨ ᱠᱟᱫᱟ᱾ ᱢᱟ ᱮᱱᱠᱷᱟᱱ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱥᱟᱶᱛᱮ ᱱᱚᱣᱟ ᱦᱚᱸᱧ ᱞᱟᱹᱭ ᱦᱚᱪᱚ ᱠᱟᱫᱟ ᱡᱮ ᱢᱤᱫᱴᱟᱝ ᱚᱱᱞᱟᱭᱤᱱ ᱵᱤᱡᱽᱱᱮᱥ ᱨᱮ ᱪᱤᱠᱟᱹᱛᱮ ᱡᱤᱨᱳ ᱠᱷᱚᱱ ᱥᱴᱟᱨᱴ ᱠᱟᱛᱮ ᱞᱟᱠᱷ ᱴᱟᱠᱟ ᱨᱮᱱᱟᱜ ᱨᱮᱵᱷᱮᱱᱤᱭᱩᱢ ᱡᱮᱱᱟᱨᱮᱴ ᱫᱟᱲᱮᱭᱟᱜᱼᱟ᱾ ᱱᱚᱣᱟ ᱰᱤᱡᱤᱴᱟᱞ ᱯᱨᱚᱰᱟᱠᱴ ᱠᱤᱨᱤᱧ ᱦᱩᱭ ᱞᱮᱱᱟ 800 ᱨᱩᱯᱤᱥ ᱛᱮ᱾ ᱢᱟᱨᱠᱮᱴᱤᱝ ᱥᱮ ᱯᱷᱮᱥᱵᱩᱠ ᱮᱰ ᱵᱟᱠᱷᱨᱟ ᱫᱚ 4000 ᱨᱩᱯᱤᱥ ᱠᱷᱚᱨᱪᱟ ᱦᱩᱭ ᱞᱮᱱ ᱛᱤᱧᱟ, ᱟᱨ 200 ᱴᱟᱠᱟ ᱯᱨᱚᱯᱷᱤᱴ ᱫᱚᱦᱚ ᱠᱟᱛᱮ ᱱᱚᱣᱟ ᱯᱨᱚᱰᱟᱠᱴ ᱤᱧ ᱟᱹᱠᱷᱨᱤᱧ ᱞᱮᱫᱟ, ᱢᱮᱱᱫᱚ 1000 ᱨᱩᱯᱤᱥ ᱛᱮ ᱱᱚᱣᱟ ᱰᱤᱡᱤᱴᱟᱞ ᱯᱨᱚᱰᱟᱠᱴ ᱤᱧ ᱥᱮᱞ ᱞᱮᱫᱟ᱾ ᱴᱳᱴᱟᱞ 194 ᱜᱚᱴᱟᱝ ᱦᱚᱲ ᱱᱚᱣᱟ ᱯᱨᱚᱰᱟᱠᱴ ᱠᱚ ᱦᱟᱛᱟᱣ ᱞᱮᱫ ᱛᱟᱦᱮᱱᱟ᱾ ᱛᱟᱦᱚᱞᱮ ᱠᱮᱞᱠᱩᱞᱮᱥᱚᱱ ᱠᱟᱛᱮ ᱡᱩᱫᱤ ᱵᱚᱱ ᱧᱮᱞᱟ, 1000 ᱤᱱᱴᱩ 194 ᱤᱡ ᱤᱠᱩᱣᱟᱞ ᱴᱩ 1,94,000 ᱦᱩᱭᱩᱜ ᱠᱟᱱᱟ᱾ ᱱᱚᱣᱟ ᱨᱮ ᱢᱟᱨᱠᱮᱴᱤᱝ ᱵᱟᱠᱷᱨᱟ 4000 ᱟᱨ ᱯᱨᱚᱰᱟᱠᱴᱥ ᱠᱤᱨᱤᱧ ᱵᱟᱠᱷᱨᱟ 800 ᱢᱟᱭᱱᱟᱥ ᱞᱮᱱᱠᱷᱟᱱ ᱛᱤᱸᱜᱩᱱ ᱠᱟᱱᱟ 1,89,200᱾ ᱱᱚᱣᱟ ᱫᱚ ᱤᱧᱟᱹᱜ ᱥᱚᱞᱤᱰ ᱯᱨᱚᱯᱷᱤᱴ ᱠᱟᱱᱟ᱾ ᱡᱷᱚᱛᱚ ᱠᱷᱚᱱ ᱟᱨᱦᱚᱸ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱱᱚᱣᱟ ᱯᱨᱚᱰᱟᱠᱴ ᱨᱮᱱᱟᱜ ᱰᱤᱢᱟᱱᱰ ᱱᱮᱛᱟᱨ ᱦᱚᱸ ᱦᱤᱡᱩᱜ ᱠᱟᱱ ᱜᱮᱭᱟ᱾ ᱡᱟᱦᱟᱸᱭ ᱠᱚ ᱱᱚᱣᱟ ᱵᱷᱤᱰᱤᱭᱳ ᱠᱚᱢᱯᱞᱤᱴ ᱯᱩᱨᱟᱹ ᱢᱤᱫ ᱢᱚᱱᱮᱛᱮ ᱵᱷᱟᱜᱮ ᱞᱮᱠᱟ ᱡᱩᱫᱤ ᱯᱮ ᱧᱮᱞᱟ, 100% ᱜᱮᱨᱮᱱᱴᱤ ᱠᱟᱛᱮᱧ ᱞᱟᱹᱭᱫᱟ, ᱟᱯᱮ ᱦᱚᱸ ᱚᱱᱞᱟᱭᱤᱱ ᱵᱤᱡᱽᱱᱮᱥ ᱨᱮ ᱥᱟᱠᱥᱮᱥ ᱯᱮ ᱧᱟᱢ ᱜᱮᱭᱟ, ᱡᱩᱫᱤ ᱱᱚᱣᱟ ᱤᱧᱟᱹᱜ ᱡᱟᱦᱟᱸᱧ ᱞᱟᱹᱭ ᱠᱟᱫᱟ ᱚᱱᱟ ᱠᱚᱯᱮ ᱯᱷᱚᱞᱳᱭᱟ᱾ ᱜᱟᱛᱮ ᱠᱚ, ᱯᱨᱮᱡᱮᱱᱴ ᱰᱮᱴ ᱨᱮ ᱚᱱᱞᱟᱭᱤᱱ ᱛᱮ ᱵᱤᱡᱽᱱᱮᱥ ᱠᱚᱨᱟᱣ ᱞᱟᱹᱜᱤᱫ ᱡᱷᱚᱛᱚ ᱠᱷᱚᱱ ᱤᱢᱯᱚᱨᱴᱮᱱᱴ ᱠᱟᱹᱢᱤ ᱫᱚ ᱦᱩᱭᱩᱜ ᱠᱟᱱᱟ ᱩᱭᱱᱤᱝ ᱯᱨᱚᱰᱟᱠᱴ ᱯᱟᱸᱡᱟ ᱧᱟᱢ᱾ ᱟᱨ ᱢᱮᱠᱥᱤᱢᱟᱢ ᱵᱤᱡᱽᱱᱮᱥᱢᱮᱱ ᱜᱮᱠᱚ ᱯᱷᱮᱞᱤᱭᱚᱨᱚᱜᱼᱟ ᱥᱮ ᱵᱟᱝᱠᱚ ᱥᱟᱠᱥᱮᱥᱯᱷᱩᱞᱚᱜᱼᱟ ᱱᱚᱣᱟ ᱠᱟᱨᱚᱱ ᱛᱮᱜᱮ᱾ ᱠᱟᱨᱚᱱ ᱫᱚ ᱦᱩᱭᱩᱜ ᱠᱟᱱᱟ ᱩᱭᱱᱤᱝ ᱯᱨᱚᱰᱟᱠᱴ ᱯᱟᱸᱡᱟ ᱠᱟᱛᱮ ᱵᱟᱝᱠᱚ ᱧᱟᱢᱟ, ᱩᱞᱴᱟᱹ ᱯᱟᱞᱴᱟ ᱯᱨᱚᱰᱟᱠᱴ ᱟᱹᱠᱷᱨᱤᱧ ᱠᱚ ᱪᱟᱞᱟᱜᱼᱟ ᱟᱨ ᱚᱱᱟ ᱵᱟᱠᱚ ᱦᱟᱛᱟᱣ ᱛᱟᱠᱚᱣᱟ, ᱟᱫᱚ ᱠᱚ ᱯᱷᱮᱞᱤᱭᱚᱨᱚᱜᱼᱟ᱾ ᱛᱚ ᱚᱱᱟ ᱠᱷᱟᱹᱛᱤᱨ ᱛᱤᱧ ᱞᱟᱹᱭᱫᱟ ᱩᱭᱱᱤᱝ ᱯᱨᱚᱰᱟᱠᱴ ᱯᱟᱸᱡᱟ ᱧᱟᱢ ᱟᱹᱰᱤ ᱤᱢᱯᱚᱨᱴᱮᱱᱴ ᱠᱟᱹᱢᱤ ᱠᱟᱱᱟ᱾ ᱟᱨ ᱩᱭᱱᱤᱝ ᱯᱨᱚᱰᱟᱠᱴ ᱫᱚ ᱚᱱᱟ ᱯᱨᱚᱰᱟᱠᱴ ᱜᱮᱠᱚ ᱢᱮᱛᱟᱜᱼᱟ ᱡᱟᱦᱟᱸ ᱯᱨᱚᱰᱟᱠᱴ ᱨᱮᱱᱟᱜ ᱰᱤᱢᱟᱱᱰ ᱠᱟᱨᱮᱱᱴ ᱨᱮ ᱟᱹᱰᱤ ᱡᱟᱹᱥᱛᱤ ᱜᱮᱭᱟ, ᱥᱮ ᱢᱮᱠᱥᱤᱢᱟᱢ ᱦᱚᱲ ᱡᱟᱦᱟᱸ ᱯᱨᱚᱰᱟᱠᱴ ᱦᱟᱛᱟᱣ ᱥᱟᱱᱟᱭᱮᱫ ᱠᱚᱣᱟ᱾ ᱚᱱᱞᱟᱭᱤᱱ ᱛᱮ ᱡᱮᱦᱮᱛᱩ ᱵᱤᱡᱽᱱᱮᱥ ᱨᱮᱱᱟᱜ ᱵᱚᱱ ᱯᱞᱮᱱ ᱦᱩᱭ ᱠᱟᱱᱟ, ᱚᱱᱟᱛᱮ ᱚᱱᱞᱟᱭᱤᱱ ᱢᱟᱨᱠᱮᱴ ᱨᱮ ᱨᱤᱥᱟᱨᱪ ᱠᱟᱛᱮ ᱯᱨᱚᱰᱟᱠᱴ ᱯᱟᱸᱡᱟ ᱧᱟᱢ ᱦᱩᱭᱩᱜ ᱛᱟᱵᱚᱱᱟ᱾ ᱯᱨᱚᱰᱟᱠᱴᱥ ᱯᱟᱸᱡᱟ ᱧᱟᱢ ᱞᱟᱹᱜᱤᱫ ᱦᱮᱞᱯ ᱦᱟᱛᱟᱣ ᱦᱩᱭᱩᱜ ᱛᱟᱵᱚᱱᱟ ᱯᱷᱮᱥᱵᱩᱠ ᱮᱰᱥ ᱞᱟᱭᱵᱨᱮᱨᱤ ᱥᱮ ᱢᱮᱴᱟ ᱮᱰᱥ ᱞᱟᱭᱵᱨᱮᱨᱤ᱾ ᱪᱮᱫᱟᱜ ᱥᱮ ᱱᱮᱛᱟᱨ ᱡᱟᱦᱟᱸᱭ ᱜᱮ ᱚᱱᱞᱟᱭᱤᱱ ᱛᱮ ᱡᱟᱦᱟᱱᱟᱜ ᱯᱨᱚᱰᱟᱠᱴ ᱥᱮ ᱥᱟᱨᱵᱷᱤᱥ ᱥᱮᱞ ᱵᱩᱡᱷᱟᱹᱣᱮᱫ ᱠᱚᱣᱟ, ᱡᱷᱚᱛᱚ ᱠᱚᱜᱮ FB ᱨᱮ ᱥᱮ ᱢᱮᱴᱟ ᱨᱮ ᱮᱰ ᱠᱚ ᱨᱟᱱ ᱮᱫᱟ᱾ ᱚᱱᱟᱛᱮ ᱚᱠᱚᱭ ᱪᱮᱫ ᱯᱨᱚᱰᱟᱠᱴ ᱮ ᱟᱹᱠᱷᱨᱤᱧ ᱫᱟᱭ ᱟᱨ ᱛᱤᱱ ᱫᱤᱱ ᱠᱷᱚᱱᱮ ᱟᱹᱠᱷᱨᱤᱧ ᱫᱟᱭ, ᱡᱷᱚᱛᱚ ᱨᱮᱱᱟᱜ ᱰᱮᱴᱟ ᱵᱚᱱ ᱧᱟᱢ ᱫᱟᱲᱮᱭᱟᱜᱼᱟ ᱱᱚᱰᱮ ᱠᱷᱚᱱ ᱜᱮ᱾ ᱱᱟᱦᱟᱜ ᱫᱤᱱ ᱨᱮ ᱯᱷᱮᱥᱵᱩᱠ ᱮᱢᱚᱱ ᱢᱤᱫᱴᱟᱝ ᱥᱳᱥᱟᱞ ᱢᱤᱰᱤᱭᱟ ᱯᱞᱟᱴᱯᱷᱚᱨᱢ ᱠᱟᱱᱟ, ᱟᱢᱟᱜ ᱥᱟᱱᱟᱢ ᱞᱮᱠᱟᱱ ᱟᱯᱰᱮᱴ ᱩᱱᱤ ᱵᱟᱲᱟᱭ ᱛᱟᱢᱟᱭ᱾ ᱪᱮᱫ ᱨᱮᱢ ᱡᱚᱵ ᱫᱟ ᱥᱮ ᱯᱟᱲᱦᱟᱜ ᱠᱟᱱᱟᱢ, ᱛᱤᱱᱟᱹᱜ ᱮᱡᱽ ᱛᱟᱢ, ᱵᱟᱯᱞᱟ ᱟᱠᱟᱱᱟᱢ ᱥᱮ ᱵᱟᱝ, ᱚᱠᱟ ᱨᱮᱛᱟᱢ ᱚᱲᱟᱜ, ᱪᱮᱫ ᱮᱢ ᱠᱩᱥᱤᱭᱟᱜᱼᱟ, ᱱᱚᱣᱟ ᱠᱚᱫᱚ ᱥᱟᱱᱟᱢᱟᱜ ᱜᱮᱛᱚ ᱟᱵᱚ ᱱᱤᱡᱮ ᱛᱮᱜᱮ ᱯᱷᱮᱥᱵᱩᱠ ᱵᱚᱱ ᱮᱢ ᱠᱟᱣᱫᱮᱭᱟ᱾ ᱚᱱᱟ ᱠᱷᱟᱹᱛᱤᱨ ᱛᱮ ᱴᱟᱨᱜᱮᱴ ᱵᱮᱥ ᱮᱰ ᱯᱷᱮᱥᱵᱩᱠ ᱨᱮ ᱨᱟᱱ ᱞᱮᱱᱠᱷᱟᱱ ᱯᱨᱚᱰᱟᱠᱴ ᱥᱮᱞ ᱨᱮᱱᱟᱜ ᱪᱟᱱᱥ ᱟᱹᱰᱤ ᱡᱟᱹᱥᱛᱤᱜᱼᱟ᱾ ᱟᱨ ᱱᱚᱣᱟ ᱠᱷᱟᱹᱛᱤᱨ ᱛᱮᱜᱮ ᱡᱷᱚᱛᱚ ᱵᱤᱡᱽᱱᱮᱥ ᱢᱮᱱ ᱠᱚᱜᱮ ᱥᱮ ᱡᱷᱚᱛᱚ ᱵᱤᱡᱽᱱᱮᱥ ᱚᱱᱟᱨ ᱠᱚᱜᱮ ᱱᱮᱛᱟᱨ ᱫᱤᱱ ᱫᱚ ᱢᱮᱴᱟ ᱮᱰ ᱠᱚ ᱨᱟᱱ ᱫᱟ ᱟᱠᱚᱣᱟᱜ ᱯᱨᱚᱰᱟᱠᱴ ᱥᱮᱞ ᱞᱟᱹᱜᱤᱫ᱾ ᱱᱚᱰᱮ ᱠᱷᱚᱱ ᱩᱭᱱᱤᱝ ᱯᱨᱚᱰᱟᱠᱴ ᱨᱮᱱᱟᱜ ᱟᱭᱰᱤᱭᱟ ᱯᱟᱸᱡᱟ ᱧᱟᱢ ᱠᱟᱛᱮ, ᱡᱟᱦᱟᱸᱭ ᱠᱚ ᱡᱩᱫᱤ ᱜᱨᱟᱯᱷᱤᱠ ᱰᱤᱡᱟᱭᱤᱱ ᱨᱮᱱᱟᱜ ᱠᱟᱹᱢᱤ ᱯᱮ ᱵᱟᱲᱟᱭᱟ ᱥᱮ ᱵᱷᱤᱰᱤᱭᱳ ᱮᱰᱤᱴᱤᱝ ᱨᱮᱱᱟᱜ ᱠᱟᱹᱢᱤ ᱯᱮ ᱵᱟᱲᱟᱭᱟ, ᱟᱯᱮ ᱠᱚᱫᱚ ᱱᱤᱡᱮ ᱛᱮᱦᱚᱸ ᱯᱮ ᱵᱮᱱᱟᱣ ᱫᱟᱲᱮᱭᱟᱜᱼᱟ ᱠᱮᱱᱵᱷᱟ ᱠᱷᱚᱱ᱾ ᱟᱨ ᱡᱟᱦᱟᱸᱭ ᱠᱚ ᱵᱟᱝ ᱯᱮ ᱵᱟᱲᱟᱭᱟ, ᱟᱞᱚ ᱯᱮ ᱴᱮᱱᱥᱮᱱᱚᱜᱼᱟ, ᱟᱯᱮ ᱮᱴᱟᱜ ᱦᱚᱲ ᱴᱷᱮᱱ ᱦᱚᱸᱯᱮ ᱵᱮᱱᱟᱣ ᱦᱚᱪᱚ ᱫᱟᱲᱮᱭᱟᱜᱼᱟ ᱟᱨ ᱵᱟᱝᱠᱷᱟᱱ ᱤᱴᱥᱤ ᱠᱷᱚᱱ ᱦᱚᱸᱯᱮ ᱠᱤᱨᱤᱧ ᱫᱟᱲᱮᱭᱟᱜᱼᱟ᱾ ᱚᱱᱞᱟᱭᱤᱱ ᱛᱮ ᱯᱨᱚᱰᱟᱠᱴ ᱥᱮᱞ ᱨᱮᱱᱟᱜ ᱵᱟᱨᱭᱟ ᱞᱮᱠᱟᱱ ᱚᱯᱥᱮᱱᱥ ᱢᱮᱱᱟᱜ ᱟᱠᱟᱫᱟ᱾ ᱢᱤᱫ ᱟᱱ ᱫᱚ ᱤ-ᱠᱚᱢᱟᱨᱥ ᱣᱮᱵᱥᱟᱭᱤᱴ ᱵᱮᱱᱟᱣ ᱠᱟᱛᱮ ᱚᱱᱟ ᱨᱮᱢ ᱥᱮᱞ ᱫᱟᱲᱮᱭᱟᱜᱼᱟ, ᱡᱮᱞᱮᱠᱟ ᱮᱢᱟᱡᱚᱱ, ᱯᱷᱞᱤᱯᱠᱟᱨᱴ ᱨᱮ ᱥᱮ ᱮᱴᱟᱜ ᱮᱴᱟᱜ ᱡᱟᱦᱟᱸ ᱛᱤᱱᱟᱹᱜ ᱤ-ᱠᱚᱢᱟᱨᱥ ᱣᱮᱵᱥᱟᱭᱤᱴ ᱠᱚ ᱢᱮᱱᱟᱜᱼᱟ, ᱚᱱᱟ ᱨᱮ ᱯᱨᱚᱰᱟᱠᱴ ᱞᱤᱥᱴᱤᱝ ᱠᱟᱛᱮ ᱦᱚᱸᱢ ᱥᱮᱞ ᱫᱟᱲᱮᱭᱟᱜᱼᱟ᱾ ᱟᱨ ᱢᱤᱫ ᱟᱱ ᱫᱚ ᱥᱳᱥᱟᱞ ᱠᱚᱢᱟᱨᱥ, ᱢᱮᱱᱫᱚ ᱥᱳᱥᱟᱞ ᱢᱤᱰᱤᱭᱟ ᱛᱷᱨᱩ ᱛᱮᱦᱚᱸᱢ ᱟᱹᱠᱷᱨᱤᱧ ᱫᱟᱲᱮᱭᱟᱜᱼᱟ᱾ ᱟᱨ ᱡᱟᱦᱟᱱ ᱵᱤᱡᱽᱱᱮᱥ ᱜᱮ ᱟᱢ ᱫᱚ ᱡᱩᱫᱤ ᱣᱮᱵᱥᱟᱭᱤᱴ ᱛᱮᱦᱚᱸ ᱡᱩᱫᱤ ᱟᱢᱟᱜ ᱯᱨᱚᱰᱟᱠᱴ ᱮᱢ ᱥᱮᱞ ᱛᱟᱢᱟ ᱥᱮ ᱤ-ᱠᱚᱢᱟᱨᱥ ᱣᱮᱵᱥᱟᱭᱤᱴ ᱛᱮᱦᱚᱸ ᱡᱩᱫᱤ ᱟᱢᱟᱜ ᱯᱨᱚᱰᱟᱠᱴ ᱮᱢ ᱥᱮᱞ ᱛᱟᱢᱟ, ᱫᱮᱱ ᱫᱚ ᱥᱳᱥᱟᱞ ᱢᱤᱰᱤᱭᱟ ᱨᱮ ᱮᱰ ᱫᱚ ᱨᱟᱱ ᱛᱮᱜᱮ ᱦᱩᱭ ᱟᱢᱟ᱾ ᱢᱮᱱᱫᱚ ᱥᱳᱥᱟᱞ ᱢᱤᱰᱤᱭᱟ ᱫᱚ ᱟᱢ ᱫᱚ ᱵᱟᱭ ᱵᱟᱹᱜᱤᱭᱟᱢᱟᱭ, ᱥᱳᱥᱟᱞ ᱢᱤᱰᱤᱭᱟ ᱛᱷᱨᱩ ᱛᱮᱜᱮ ᱟᱢ ᱫᱚ ᱢᱟᱨᱠᱮᱴᱤᱝ ᱠᱚᱨᱟᱣ ᱦᱩᱭᱩᱜ ᱛᱟᱢᱟ᱾ ᱪᱮᱫᱟᱜ ᱥᱮ ᱥᱳᱥᱟᱞ ᱢᱤᱰᱤᱭᱟ ᱨᱮᱱᱟᱜ ᱮᱞᱜᱳᱨᱤᱫᱚᱢ ᱚᱱᱠᱟ ᱠᱟᱛᱮ ᱜᱮ ᱵᱮᱱᱟᱣ ᱦᱩᱭ ᱠᱟᱱᱟ, ᱡᱟᱦᱟᱸᱭ ᱦᱚᱲ ᱚᱱᱞᱟᱭᱤᱱ ᱛᱮ ᱡᱟᱦᱟᱱᱟᱜ ᱠᱤᱨᱤᱧ ᱟᱹᱠᱷᱨᱤᱧ ᱵᱟᱲᱟᱭᱟᱭ, ᱩᱱᱤ ᱴᱷᱮᱱ ᱜᱮ ᱡᱟᱹᱥᱛᱤ ᱮᱰ ᱨᱟᱱᱚᱜᱼᱟ᱾ ᱤᱧ ᱦᱚᱸ ᱥᱮᱢ ᱱᱚᱣᱟ ᱢᱮᱛᱷᱚᱰ ᱠᱚᱜᱮᱧ ᱯᱷᱚᱞᱳ ᱟᱠᱟᱫᱟ, ᱚᱱᱟ ᱠᱷᱟᱹᱛᱤᱨ ᱛᱮᱜᱮ ᱯᱳᱭᱞᱳ 10 ᱰᱮᱡᱽ ᱨᱮᱜᱮ 1 ᱞᱟᱠᱷ ᱴᱟᱠᱟ ᱨᱮᱱᱟᱜ ᱥᱮᱞ ᱦᱩᱭ ᱞᱮᱱ ᱛᱤᱧᱟᱹ᱾ ᱚᱱᱞᱟᱭᱤᱱ ᱨᱮ ᱧᱮᱞ ᱛᱟᱵᱚᱱ ᱯᱮ ᱡᱮ ᱟᱯᱮ ᱡᱟᱦᱟᱸ ᱰᱤᱡᱤᱴᱟᱞ ᱯᱨᱚᱰᱟᱠᱴ ᱯᱮ ᱥᱮᱞ ᱞᱟᱹᱜᱤᱫᱚᱜ ᱠᱟᱱᱟ, ᱚᱱᱟ ᱮᱴᱟᱜ ᱦᱚᱲ ᱛᱤᱱᱟᱹᱜ ᱴᱟᱠᱟ ᱛᱮᱠᱚ ᱟᱹᱠᱷᱨᱤᱧ ᱮᱫᱟ, ᱚᱱᱟ ᱯᱨᱟᱭᱤᱥ ᱠᱚ ᱠᱚᱢᱯᱮᱭᱟᱨ ᱠᱟᱛᱮ ᱟᱯᱮ ᱦᱚᱸ ᱢᱤᱫᱴᱟᱝ ᱯᱨᱟᱭᱤᱥ ᱯᱮ ᱫᱚᱦᱚ ᱟᱫᱟ ᱟᱯᱮᱭᱟᱜ ᱰᱤᱡᱤᱴᱟᱞ ᱯᱨᱚᱰᱟᱠᱴ ᱨᱮ᱾ ᱛᱚ ᱯᱳᱭᱞᱳ ᱨᱮ ᱤᱧ ᱜᱟᱭᱤᱰ ᱯᱮᱭᱟᱹᱧ ᱡᱮ ᱤ-ᱠᱚᱢᱟᱨᱥ ᱣᱮᱵᱥᱟᱭᱤᱴ ᱟᱞᱚᱯᱮ ᱵᱮᱱᱟᱣᱟ, ᱢᱮᱱᱫᱚ ᱣᱮᱵᱥᱟᱭᱤᱴ ᱛᱷᱨᱩ ᱛᱮᱫᱚ ᱟᱞᱚᱯᱮ ᱥᱮᱞᱟ᱾ ᱪᱮᱫᱟᱜ ᱥᱮ ᱢᱤᱫᱴᱟᱝ ᱤ-ᱠᱚᱢᱟᱨᱥ ᱣᱮᱵᱥᱟᱭᱤᱴ ᱵᱮᱱᱟᱣ ᱞᱟᱹᱜᱤᱫ ᱯᱨᱟᱭ ᱱᱮᱛᱟᱨ ᱫᱤᱱ ᱨᱮ 20 ᱠᱷᱚᱱ 30,000 ᱴᱟᱠᱟ ᱞᱟᱜᱟᱜ ᱠᱟᱱᱟ᱾ ᱟᱨ ᱢᱤᱫᱴᱟᱝ ᱣᱮᱵᱥᱟᱭᱤᱴ ᱵᱮᱱᱟᱣ ᱞᱟᱹᱜᱤᱫ ᱱᱚᱰᱮ ᱜᱮ ᱡᱩᱫᱤ ᱱᱩᱱᱟᱹᱜ ᱴᱟᱠᱟ ᱯᱮ ᱤᱱᱵᱷᱮᱥᱴᱟ, ᱫᱮᱱ ᱫᱚ ᱢᱟᱨᱠᱮᱴᱤᱝ ᱨᱮ ᱪᱮᱫ ᱯᱮ ᱤᱱᱵᱷᱮᱥᱴᱟ? ᱚᱱᱟ ᱠᱷᱟᱹᱛᱤᱨ ᱛᱤᱧ ᱞᱟᱹᱭᱫᱟ, ᱯᱳᱭᱞᱳ ᱨᱮᱫᱚ ᱦᱳᱣᱟᱴᱥᱮᱯ ᱛᱷᱨᱩ ᱛᱮᱜᱮ ᱯᱨᱚᱰᱟᱠᱴ ᱥᱮᱞ ᱛᱟᱵᱚᱱ᱾ ᱪᱮᱫᱟᱜ ᱥᱮ ᱱᱚᱣᱟ ᱨᱮᱯᱮ ᱥᱮᱞ ᱞᱮᱱᱠᱷᱟᱱ ᱠᱟᱥᱴᱚᱢᱟᱨ ᱥᱟᱶᱛᱮ ᱟᱯᱮᱭᱟᱜ ᱠᱟᱱᱮᱠᱥᱮᱱ ᱵᱤᱞᱰᱚᱜ ᱛᱟᱯᱮᱭᱟ, ᱥᱟᱶᱛᱮ ᱦᱩᱭᱩᱜ ᱠᱟᱱᱟ ᱚᱛᱷᱮᱱᱴᱤᱥᱤᱴᱤ ᱟᱨ ᱡᱮᱱᱩᱭᱤᱱ ᱦᱚᱸ ᱛᱟᱦᱮᱱᱟ᱾ ᱱᱤᱛᱚᱜ ᱡᱟᱦᱟᱸ ᱱᱚᱣᱟ ᱠᱟᱛᱷᱟ ᱠᱚᱧ ᱢᱮᱛᱟᱫ ᱯᱮᱭᱟ ᱥᱮ ᱱᱤᱛᱚᱜ ᱡᱟᱦᱟᱸ ᱛᱷᱤᱭᱳᱨᱤ ᱠᱚᱧ ᱢᱮᱛᱟᱫ ᱯᱮᱭᱟ, ᱱᱚᱣᱟ ᱜᱮ ᱯᱩᱨᱟᱹᱯᱩᱨᱤ ᱯᱨᱮᱠᱴᱤᱠᱮᱞᱤ ᱟᱞᱮᱨᱮᱱ ᱥᱴᱩᱰᱮᱱᱴ ᱤᱧ ᱥᱮᱬᱟ ᱟᱠᱚ ᱠᱟᱱᱟ, ᱡᱟᱦᱟᱸᱭ ᱠᱚᱫᱚ ᱟᱞᱮᱭᱟᱜ ᱥᱟᱱᱛᱟᱞᱤ ᱥᱴᱟᱨᱴᱟᱯ ᱠᱳᱨᱥ ᱠᱚ ᱦᱟᱛᱟᱣ ᱟᱠᱟᱫᱟ᱾ ᱟᱯᱮ ᱦᱚᱸ ᱡᱩᱫᱤ ᱥᱟᱱᱛᱟᱞᱤ ᱥᱴᱟᱨᱴᱟᱯ ᱠᱳᱨᱥ ᱨᱮ ᱡᱚᱭᱮᱱ ᱨᱮᱱᱟᱜ ᱤᱪᱪᱷᱟᱹ ᱢᱮᱱᱟᱜ ᱛᱟᱯᱮᱭᱟ, ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾ ᱠᱞᱟᱥ ᱫᱚ ᱚᱱᱞᱟᱭᱤᱱ ᱜᱩᱜᱩᱞ ᱢᱤᱴ ᱛᱮ ᱦᱩᱭᱩᱜ ᱠᱟᱱᱟ, ᱣᱤᱠᱞᱤ ᱵᱟᱨ ᱫᱤᱱ ᱦᱩᱭᱩᱜᱼᱟ ᱠᱞᱟᱥ, ᱴᱳᱴᱟᱞ 3 ᱢᱟᱱᱛᱷ ᱨᱮᱱᱟᱜ ᱠᱳᱨᱥ ᱠᱟᱱᱟ, ᱢᱮᱱᱠᱷᱟᱱ ᱞᱟᱭᱤᱯᱷ ᱴᱟᱭᱤᱢ ᱠᱞᱟᱥ ᱮᱠᱥᱮᱥ ᱫᱟᱲᱮᱭᱟᱜᱼᱟ ᱯᱮ᱾ ᱟᱨ ᱠᱳᱨᱥ ᱯᱷᱤ ᱫᱚ ᱚᱱᱞᱤ 2000 ᱥᱩᱢᱩᱝ ᱜᱮ᱾ ᱡᱟᱦᱟᱸᱭ ᱠᱚ ᱵᱤᱡᱽᱱᱮᱥ ᱞᱟᱹᱜᱤᱫ ᱯᱮ ᱩᱭᱦᱟᱹᱨ ᱫᱟ, ᱢᱮᱱᱠᱷᱟᱱ ᱱᱤᱛ ᱫᱷᱟᱹᱵᱤᱡ ᱦᱚᱸ ᱵᱟᱝ ᱯᱮ ᱥᱴᱟᱨᱴ ᱫᱟᱲᱮ ᱠᱟᱣᱫᱟ, ᱩᱱᱠᱩ ᱠᱚᱦᱚᱸ ᱱᱚᱣᱟ ᱠᱳᱨᱥ ᱨᱮᱯᱮ ᱡᱚᱭᱮᱱ ᱫᱟᱲᱮᱭᱟᱜ ᱜᱮᱭᱟ᱾ ᱠᱷᱟᱹᱞᱤ ᱡᱮ ᱚᱱᱞᱟᱭᱤᱱ ᱚᱱᱠᱟ ᱫᱚ ᱵᱟᱝ, ᱚᱯᱷᱞᱟᱭᱤᱱ ᱵᱤᱡᱽᱱᱮᱥ ᱨᱮᱱᱟᱜ ᱦᱚᱸ A to Z ᱥᱟᱱᱟᱢᱟᱜ ᱞᱮ ᱜᱟᱭᱤᱰ ᱠᱚᱣᱟ ᱱᱚᱣᱟ ᱠᱳᱨᱥ ᱨᱮ᱾ ᱢᱟ ᱮᱱᱠᱷᱟᱱ ᱵᱟᱝ ᱵᱤᱞᱚᱢ ᱠᱟᱛᱮ ᱱᱚᱣᱟ ᱠᱳᱨᱥ ᱨᱮ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱫᱚ ᱟᱞᱚᱯᱮ ᱦᱤᱲᱤᱧ ᱛᱟᱵᱚᱱᱟ᱾